ᱞᱮᱠᱟ ᱱᱤᱭᱟᱹ ᱫᱟᱨᱮ ᱠᱷᱚᱱᱟᱜ ᱚᱠᱟ ᱚᱠᱥᱤᱡᱮᱱ ᱵᱚᱱ ᱧᱟᱢᱟ, ᱢᱟᱱᱮ ᱚᱠᱟ ᱦᱚᱭ, ᱚᱱᱟ ᱫᱚ ᱟᱵᱚᱣᱟᱜ ᱡᱤᱣᱤ ᱠᱷᱟᱹᱛᱤᱨ ᱟᱹᱰᱤ ᱵᱮᱥᱟ᱾ ᱟᱨ ᱱᱤᱭᱟᱹ ᱫᱟᱨᱮ ᱨᱮᱱᱟᱜ ᱚᱠᱟ ᱦᱚᱭ, ᱯᱚᱞᱤᱭᱩᱥᱚᱱ ᱟᱹᱰᱤ ᱜᱟᱱ ᱠᱚᱢ ᱜᱮ, ᱚᱱᱟ ᱠᱷᱟᱹᱛᱤᱨ ᱱᱤᱭᱟᱹ ᱫᱟᱨᱮ ᱠᱚ ᱮᱢᱚᱜ ᱠᱟᱱᱟ᱾ ᱟᱨ ᱫᱟᱨᱮ ᱨᱚᱦᱚᱭ ᱞᱮᱠᱷᱟᱱ ᱫᱚ ᱢᱤᱫᱴᱮᱱ ᱫᱟᱨᱮ ᱢᱤᱫᱴᱟᱝ ᱡᱤᱣᱤ, ᱚᱱᱠᱟᱱ ᱠᱟᱛᱷᱟ ᱜᱮ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱛᱮᱦᱮᱧ ᱵᱚᱱ ᱥᱮᱴᱮᱨ ᱟᱠᱟᱱᱟ ᱡᱟᱦᱟᱸ ᱫᱚ ᱳᱭᱮᱥᱴ ᱵᱮᱝᱜᱚᱞ ᱨᱮᱱᱟᱜ ᱢᱮᱫᱤᱱᱯᱩᱨ ᱨᱮᱱᱟᱜ ᱡᱟᱦᱟᱸ ᱫᱚ ᱵᱤᱫᱽᱫᱟᱥᱟᱜᱚᱨ ᱢᱮᱢᱳᱨᱤᱭᱟᱞ ᱦᱚᱞ ᱨᱮ, ᱡᱟᱦᱟᱸ ᱞᱮᱠᱟ ᱫᱚ ᱱᱚᱰᱮ ᱢᱤᱫ ᱟᱹᱫᱤᱵᱟᱹᱥᱤ ᱠᱚᱞᱭᱟᱱ ᱥᱚᱢᱤᱛᱤ ᱥᱟᱨᱦᱟᱣ ᱟᱠᱷᱲᱟ ᱥᱮ ᱡᱟᱦᱟᱸᱭ ᱠᱚ ᱵᱤᱱᱤᱰ ᱨᱮᱠᱚ ᱵᱮᱥ ᱠᱚ ᱨᱮᱡᱟᱞᱴ ᱟᱠᱟᱫᱟ, ᱡᱟᱦᱟᱸ ᱫᱚ HS ᱚᱱᱟ ᱥᱟᱶᱛᱮ ᱢᱟᱫᱽᱫᱷᱚᱢᱤᱠ ᱨᱮ, ᱩᱱᱠᱩ ᱠᱚ ᱥᱟᱨᱦᱟᱣ, ᱚᱱᱟ ᱥᱟᱶᱛᱮ ᱵᱮᱥ ᱢᱤᱫᱴᱟᱝ ᱜᱟᱭᱤᱰ ᱡᱮ ᱩᱱᱠᱩ ᱚᱠᱟ ᱞᱮᱠᱟᱱ ᱰᱟᱦᱟᱨ ᱠᱚ ᱦᱟᱛᱟᱣᱟ, ᱚᱠᱟ ᱞᱮᱠᱟ ᱮᱡᱩᱠᱮᱥᱚᱱ ᱥᱤᱥᱴᱮᱢ ᱦᱟᱛᱟᱣ ᱫᱚᱨᱠᱟᱨ ᱛᱟᱠᱚ, ᱚᱱᱟ ᱠᱚ ᱤᱫᱤ ᱠᱟᱛᱮ ᱢᱤᱫᱴᱟᱝ ᱡᱟᱦᱟᱸ ᱫᱚ ᱯᱨᱳᱜᱨᱟᱢ ᱠᱚ ᱥᱟᱯᱲᱟᱣ ᱟᱠᱟᱫᱟ᱾ ᱛᱚ ᱟᱵᱚ ᱛᱮᱦᱮᱧ ᱱᱚᱰᱮ ᱵᱚᱱ ᱥᱮᱴᱮᱨ ᱟᱠᱟᱱᱟ, ᱱᱚᱰᱮᱱᱟᱜ ᱢᱟᱦᱚᱞ ᱵᱚᱱ ᱧᱮᱞ ᱫᱟᱲᱮᱭᱟᱜᱼᱟ, ᱫᱚᱢᱮ ᱡᱟᱹᱥᱛᱤ ᱠᱚ ᱦᱚᱲ ᱟᱠᱟᱱᱟ, ᱡᱟᱦᱟᱸ ᱫᱚ ᱯᱟᱹᱴᱷᱩᱣᱟᱹ ᱠᱚᱠᱚ ᱥᱮᱴᱮᱨ ᱟᱠᱟᱱᱟ᱾ ᱚᱱᱟ ᱥᱟᱶᱛᱮ ᱫᱚ ᱯᱟᱹᱴᱷᱩᱣᱟᱹ ᱠᱚ ᱡᱟᱦᱟᱸ ᱞᱮᱠᱟ ᱫᱚ ᱨᱮᱡᱤᱥᱴᱨᱮᱥᱚᱱ ᱦᱚᱸ ᱦᱩᱭᱩᱜ ᱠᱟᱱ ᱛᱟᱠᱚᱣᱟ᱾ ᱥᱚᱨᱟᱥᱚᱨᱤ ᱠᱩᱠᱞᱤ ᱵᱚᱱ ᱫᱚᱦᱚᱭᱟ, ᱚᱱᱟ ᱥᱟᱶᱛᱮ ᱱᱚᱰᱮ ᱡᱟᱦᱟᱸ ᱜᱚᱢᱠᱮ ᱠᱚ ᱢᱮᱱᱟᱜ ᱠᱚᱣᱟ ᱩᱱᱠᱩ ᱥᱟᱞᱟᱜ ᱦᱚᱸᱵᱚᱱ ᱠᱟᱛᱷᱟᱜᱼᱟ᱾ ᱜᱚᱢᱠᱮ, ᱟᱢᱟᱜ ᱧᱩᱛᱩᱢ? ᱦᱮᱸ, ᱡᱚᱦᱟᱨ ᱜᱮ, ᱤᱧ ᱫᱚ ᱪᱟᱨᱩᱪᱟᱸᱫᱽ ᱦᱟᱸᱥᱫᱟ ᱟᱨ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱵᱷᱟᱭᱤᱥ ᱯᱨᱮᱥᱤᱰᱮᱱᱴ ᱞᱮᱠᱟ ᱦᱚᱸ ᱢᱮᱱᱟᱹᱧᱟ᱾ ᱟᱨ ᱯᱨᱚᱯᱷᱮᱥᱚᱱᱟᱞ ᱯᱚᱨᱤᱪᱚᱭ ᱫᱚ ᱟᱞᱟᱫᱟ, ᱢᱤᱫᱴᱮᱱ ᱠᱚᱞᱮᱡᱽ ᱨᱮ ᱮᱥᱤᱥᱴᱮᱱᱴ ᱯᱨᱚᱯᱷᱮᱥᱚᱨ ᱞᱮᱠᱟ ᱢᱮᱱᱟᱹᱧᱟ᱾ ᱛᱚ ᱱᱚᱰᱮ ᱡᱟᱦᱟᱸ ᱢᱮᱱᱟᱜᱼᱟ, ᱵᱮᱱᱟᱨ ᱡᱟᱦᱟᱸ ᱧᱮᱞᱚᱜ ᱠᱟᱱᱟ ᱡᱮ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱡᱟᱦᱟᱸ 60% ᱡᱮ ᱱᱟᱢᱵᱟᱨ ᱠᱚ ᱧᱟᱢ ᱠᱟᱫᱟ ᱜᱤᱫᱽᱨᱟᱹ ᱠᱚ, ᱩᱱᱠᱩ ᱱᱚᱰᱮ ᱥᱚᱢᱵᱚᱨᱫᱷᱚᱱᱟ ᱥᱮ ᱠᱮᱨᱤᱭᱟᱨ ᱜᱟᱭᱤᱰ, ᱢᱟᱱᱮ ᱚᱠᱟ ᱞᱮᱠᱟ ᱟᱠᱚ ᱠᱚ ᱪᱟᱞᱟᱜᱼᱟ, ᱪᱮᱫ ᱨᱮᱠᱚ ᱯᱟᱲᱦᱟᱜᱼᱟ ᱵᱟᱠᱚ ᱯᱟᱲᱦᱟᱜᱼᱟ, ᱚᱱᱟ ᱠᱚ ᱤᱫᱤ ᱠᱟᱛᱮ ᱱᱚᱜᱼᱚᱭ ᱡᱮ ᱛᱮᱦᱮᱧ ᱟᱯᱮ ᱚᱱᱩᱥᱴᱷᱟᱱ ᱯᱮ ᱫᱚᱦᱚ ᱠᱟᱫᱟ, ᱛᱤᱱᱟᱹᱜ ᱜᱟᱱ ᱜᱤᱫᱽᱨᱟᱹ ᱱᱚᱰᱮ ᱠᱚ ᱦᱮᱡ ᱥᱮᱴᱮᱨ ᱠᱟᱱᱟ? ᱛᱮᱦᱮᱧ ᱢᱚᱴᱟᱢᱩᱴᱤ ᱟᱹᱰᱤ ᱜᱟᱱ ᱜᱮ, ᱯᱨᱟᱭ 98% ᱮᱴᱮᱱᱰᱮᱱᱥ ᱛᱮᱦᱮᱧ ᱦᱩᱭ ᱟᱠᱟᱱᱟ᱾ 96 ᱱᱤᱛᱚᱜ ᱨᱮᱡᱤᱥᱴᱨᱮᱥᱚᱱ ᱦᱩᱭ ᱟᱠᱟᱱᱟ, ᱠᱚᱢᱯᱞᱤᱴ ᱟᱠᱟᱱᱟ᱾ ᱟᱞᱮᱭᱟᱜ ᱯᱞᱮᱱᱤᱝ ᱚᱱᱠᱟ 100 ᱥᱟᱢᱛᱷᱤᱝ ᱚᱱᱠᱟ ᱛᱟᱦᱮᱸ ᱠᱟᱱᱟ, 96 ᱢᱟᱱᱮ ᱡᱚᱛᱷᱮᱥᱴᱚ ᱟᱨᱠᱤ᱾ ᱟᱨ ᱢᱟᱱᱮ ᱛᱮᱦᱮᱧᱟᱜ ᱚᱱᱩᱥᱴᱷᱟᱱ ᱨᱮᱱᱟᱜ ᱡᱩᱫᱤ ᱢᱟᱱᱮ ᱯᱨᱚᱛᱷᱚᱢ ᱠᱷᱚᱱᱟᱜ ᱡᱩᱫᱤᱢ ᱞᱟᱹᱭᱟ ᱡᱮ ᱵᱤᱵᱚᱨᱚᱱ, ᱢᱟᱱᱮ ᱪᱮᱫ ᱪᱮᱫ ᱠᱟᱹᱢᱤ ᱦᱚᱨᱟ ᱛᱟᱦᱮᱸ ᱞᱮᱱᱟ, ᱟᱹᱰᱤ ᱱᱟᱯᱟᱭ ᱠᱚᱜᱼᱟ᱾ ᱛᱮᱦᱮᱧ ᱱᱚᱣᱟ ᱠᱚᱨᱢᱚᱥᱩᱪᱤ ᱨᱮᱱᱟᱜ ᱢᱮᱱ ᱡᱟᱦᱟᱸ ᱮᱡᱮᱱᱰᱟ ᱞᱮᱠᱟ ᱢᱤᱫᱴᱮᱱ ᱜᱮ, ᱢᱤᱫᱴᱮᱱ ᱵᱚᱞᱛᱮ ᱵᱟᱨᱭᱟ ᱴᱚᱯᱤᱠ ᱞᱟᱹᱭ ᱜᱟᱱᱚᱜᱼᱟ᱾ ᱱᱚᱜᱼᱚᱭ ᱡᱟᱦᱟᱸᱭ ᱯᱟᱹᱴᱷᱩᱣᱟᱹ ᱠᱚ ᱟᱵᱚᱱᱟᱜ ᱵᱤᱱᱤᱰ ᱵᱟᱝᱠᱷᱟᱱ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱯᱚᱨᱤᱠᱠᱷᱟ ᱨᱮ ᱡᱟᱦᱟᱸᱭ ᱟᱠᱚᱣᱟᱜ ᱱᱤᱡᱮᱨᱟᱜ ᱢᱟᱱᱮ ᱢᱩᱞ ᱠᱟᱹᱢᱤ ᱞᱮᱠᱟᱛᱮ ᱡᱚᱛᱚᱴᱩᱠᱩ ᱥᱟᱠᱥᱮᱥ ᱠᱚ ᱧᱟᱢ ᱟᱠᱟᱫᱟ, ᱚᱱᱟ ᱞᱮᱠᱟᱛᱮ ᱥᱟᱨᱦᱟᱣ ᱮᱢ, ᱚᱨᱛᱷᱟᱛ ᱥᱚᱢᱵᱚᱨᱫᱷᱚᱱᱟ, ᱯᱷᱮᱞᱤᱥᱤᱴᱮᱥᱚᱱ ᱯᱨᱳᱜᱨᱟᱢ᱾ ᱟᱨ ᱢᱤᱫᱴᱮᱱ ᱥᱮᱠᱮᱱᱰ ᱯᱟᱨᱴ ᱫᱚ ᱦᱩᱭᱩᱜ ᱠᱟᱱᱟ, ᱩᱱᱠᱩ ᱯᱷᱮᱞᱤᱥᱤᱴᱮᱥᱚᱱ ᱢᱟᱛᱚ ᱮᱢ ᱦᱩᱭᱩᱜᱼᱟ, ᱱᱚᱣᱟ ᱱᱤᱛᱚᱜ ᱢᱟᱛᱚ ᱠᱚ ᱱᱚᱣᱟ ᱠᱚ ᱯᱟᱲᱦᱟᱣ ᱠᱮᱫᱟ, ᱡᱚᱛᱚᱴᱟ ᱣᱤᱱᱟᱨ ᱮᱱᱟ ᱠᱚ, ᱱᱚᱣᱟ ᱛᱚ ᱢᱩᱪᱟᱹᱫ ᱫᱚ ᱵᱟᱝ᱾ ᱱᱤᱛᱚᱜ ᱛᱟᱲᱟᱢ ᱰᱟᱦᱟᱨ ᱨᱮᱱᱟᱜ ᱫᱤᱥᱟᱹ, ᱟᱹᱰᱤᱜᱟᱱ ᱛᱟᱲᱟᱢ ᱰᱟᱦᱟᱨ ᱢᱮᱱᱟᱜᱼᱟ ᱡᱮᱦᱮᱛᱩ ᱵᱚᱨᱛᱚᱢᱟᱱᱮ, ᱚᱱᱟ ᱫᱤᱥᱟᱹ ᱩᱫᱩᱜ ᱞᱟᱹᱜᱤᱫ ᱜᱮ ᱠᱮᱨᱤᱭᱟᱨ ᱜᱟᱭᱤᱰ ᱠᱟᱣᱩᱱᱥᱮᱞᱤᱝ᱾ ᱟᱫᱚ ᱦᱚᱸᱜᱼᱚ ᱱᱚᱣᱟ ᱜᱟᱭᱤᱰ ᱮᱢ ᱜᱮ ᱢᱮᱱ ᱠᱟᱹᱢᱤ ᱞᱮᱠᱟ ᱛᱟᱦᱮᱸ ᱠᱟᱱᱟ᱾ ᱮᱵᱚᱝ ᱟᱭᱢᱟ ᱱᱚᱜᱼᱚ ᱱᱚᱝᱠᱟᱱ ᱨᱤᱥᱳᱨᱥ ᱯᱟᱨᱥᱚᱱ ᱠᱚ ᱢᱮᱱᱟᱜ ᱠᱚᱣᱟ, ᱩᱱᱠᱩ ᱵᱷᱟᱜᱮ ᱵᱷᱟᱜᱮ ᱵᱚᱠᱛᱚᱵᱵᱚ ᱠᱚ ᱫᱚᱦᱚ ᱟᱠᱟᱫᱟ, ᱡᱟᱦᱟᱸ ᱫᱟᱨᱟᱭ ᱛᱮ ᱩᱱᱠᱩ ᱯᱟᱹᱴᱷᱩᱣᱟᱹ ᱠᱚ ᱥᱮᱴᱤᱥᱯᱷᱟᱭᱤᱰ ᱦᱩᱭ ᱫᱟᱲᱮᱭᱟᱜᱼᱟ ᱠᱚ, ᱦᱟᱯᱮᱱ ᱫᱤᱱ ᱨᱮ ᱛᱟᱲᱟᱢ ᱰᱟᱦᱟᱨ ᱨᱮ ᱫᱤᱥᱟᱹ ᱠᱚ ᱧᱟᱢᱟ᱾ ᱟᱨ ᱱᱮᱣᱛᱟ ᱯᱮᱲᱟ ᱞᱮᱠᱟᱛᱮ ᱢᱟᱱᱮ ᱚᱠᱚᱭ ᱚᱠᱚᱭ ᱜᱚᱢᱠᱮ ᱠᱚ ᱛᱟᱦᱮᱸ ᱞᱮᱱᱟ? ᱱᱮᱣᱛᱟ ᱯᱮᱲᱟ ᱞᱮᱠᱟ ᱛᱮᱜᱮ ᱛᱟᱦᱮᱸ ᱠᱟᱱᱟ ᱠᱚ, ᱯᱨᱳᱜᱨᱟᱢ ᱛᱚ ᱠᱮᱱᱥᱮᱞ ᱮᱱᱟ, ᱟᱨᱚ ᱟᱹᱰᱤ ᱜᱟᱱ ᱠᱚ ᱛᱟᱦᱮᱸ ᱠᱟᱱᱟ, ᱡᱷᱚᱛᱚ ᱥᱮᱠᱴᱟᱨ ᱠᱷᱚᱱᱟᱜ ᱜᱮ ᱠᱟᱵᱷᱟᱨ ᱪᱮᱥᱴᱟ ᱞᱮᱫᱟ, ᱟᱫᱚ ᱡᱷᱚᱛᱚ ᱫᱚ ᱵᱟᱝ ᱠᱟᱵᱷᱟᱨᱚᱜ ᱠᱟᱱᱟ ᱱᱤᱛᱚᱜ ᱯᱚᱨᱤᱥᱛᱷᱤᱛᱤ ᱠᱷᱟᱹᱛᱤᱨ ᱟᱨᱠᱤ᱾ ᱰᱮᱴ ᱪᱮᱧᱡᱽ ᱦᱩᱭᱱᱟ᱾ ᱱᱮᱣᱛᱟ ᱯᱮᱲᱟ ᱞᱮᱠᱟᱛᱮ ᱛᱟᱦᱮᱸ ᱠᱟᱱᱟ ᱠᱚ ᱡᱮᱢᱚᱱ ᱮᱥᱤᱥᱴᱮᱱᱴ ᱯᱨᱚᱯᱷᱮᱥᱚᱨ ᱱᱮᱛᱟᱭ ᱴᱩᱰᱩ ᱛᱟᱦᱮᱸ ᱠᱟᱱᱟᱭ, ᱢᱚᱦᱤᱥᱟᱫᱚᱞ ᱜᱟᱨᱞᱥ ᱠᱚᱞᱮᱡᱽ᱾ ᱛᱟᱨᱯᱚᱨᱮ ᱢᱮᱰᱤᱠᱮᱞ ᱥᱮᱠᱥᱚᱱ ᱛᱷᱮᱠᱮ ᱡᱮ BSc nursing college ᱨᱤᱱᱤᱡ ᱥᱤᱱᱤᱭᱟᱨ ᱞᱮᱠᱪᱟᱨᱟᱨ ᱴᱤᱠᱤ ᱦᱟᱸᱥᱫᱟ ᱢᱮᱰᱟᱢ ᱛᱟᱦᱮᱸ ᱠᱟᱱᱟᱭ᱾ ᱟᱨᱚ ᱱᱚᱰᱮ ᱤᱭᱟᱹ ᱞᱮᱠᱟᱛᱮ, ᱱᱮᱣᱛᱟ ᱯᱮᱲᱟ ᱞᱮᱠᱟᱛᱮ ᱰᱚᱠᱴᱚᱨ ᱮᱥᱳᱥᱤᱭᱮᱥᱚᱱ ᱠᱷᱚᱱᱟᱜ ᱟᱭᱢᱟ ᱰᱚᱠᱴᱚᱨ ᱠᱚᱦᱚᱸ ᱢᱮᱱᱟᱜ ᱠᱚᱣᱟ, ᱫᱤᱯᱚᱠ ᱢᱟᱱᱰᱤ ᱵᱟᱹᱵᱩ, ᱜᱟᱭᱱᱤᱠᱳᱞᱚᱡᱤᱥᱴ ᱰᱤᱯᱟᱨᱴᱢᱮᱱᱴ ᱨᱤᱱᱤᱡ ᱦᱮᱰ ᱚᱯᱷ the department, Subol Kumar Murmu ᱵᱟᱹᱵᱩ, ᱛᱟᱨᱯᱚᱨᱮ ᱫᱩᱨᱞᱚᱵᱷ ᱪᱚᱱᱫᱨᱚ ᱢᱟᱱᱰᱤ ᱵᱟᱹᱵᱩ, ᱩᱱᱤ ᱵᱤᱥᱮᱥ ᱚᱛᱤᱛᱷᱤ ᱞᱮᱠᱟ ᱦᱚᱸ ᱱᱚᱰᱮ ᱦᱮᱡ ᱢᱮᱱᱟᱭᱟ᱾ ᱟᱪᱪᱷᱟ, ᱱᱚᱰᱮ ᱢᱟᱱᱮ ᱥᱚᱝᱵᱚᱨᱫᱷᱚᱱᱟ ᱪᱷᱟᱲᱟ ᱢᱟᱱᱮ ᱩᱱᱠᱩ ᱠᱤ ᱱᱚᱰᱮ ᱵᱤᱛᱛᱤ ᱨᱮᱱᱟᱜ ᱠᱳᱱᱳ ᱵᱮᱵᱚᱥᱛᱷᱟ ᱛᱟᱯᱮ ᱡᱮ ᱡᱟᱛᱮ ᱠᱚ ᱢᱟᱱᱮ ᱯᱚᱭᱥᱟ ᱮᱢ ᱠᱟᱛᱮ ᱥᱠᱚᱞᱟᱨᱥᱤᱯ ᱞᱮᱠᱟ, ᱥᱮ ᱚᱱᱟ ᱠᱚᱫᱚ ᱵᱟᱝ? ᱟᱨ ᱱᱤᱛᱚᱜ ᱦᱟᱹᱵᱤᱡ ᱫᱚ ᱚᱱᱟ ᱯᱞᱮᱱᱤᱝ ᱫᱚ ᱵᱟᱹᱱᱩᱜᱼᱟ᱾ ᱱᱚᱣᱟ ᱮᱥᱳᱥᱤᱭᱮᱥᱚᱱ ᱨᱮᱱᱟᱜ ᱮᱡᱮᱱᱰᱟ ᱛᱚ ᱡᱚᱛᱚ ᱜᱮᱯᱮ ᱵᱟᱲᱟᱭᱟ᱾ ᱦᱮᱸ, ᱢᱤᱫᱴᱮᱱ ᱮᱡᱮᱱᱰᱟ ᱱᱤᱭᱮ ᱜᱮ ᱢᱤᱫᱴᱮᱱ ᱠᱟᱹᱢᱤ ᱥᱟᱵ ᱞᱮᱱᱟ, ᱵᱟ ᱱᱤᱛᱚᱜ ᱦᱚᱸ ᱚᱱᱟ ᱜᱮ ᱪᱟᱞᱟᱜ ᱠᱟᱱᱟ ᱡᱮ fake ST certificate against movement. ᱟᱫᱚ ᱱᱚᱜᱼᱚ ᱱᱚᱣᱟ ᱡᱟᱭᱜᱟ ᱨᱮ ᱟᱫᱚ ᱢᱩᱵᱷᱢᱮᱱᱴ ᱫᱚ ᱚᱠᱚᱭ ᱠᱚᱨᱟᱣᱟᱭ? ᱡᱟᱦᱟᱸᱭ ᱱᱤᱡᱮᱨᱟᱜ ᱚᱫᱷᱤᱠᱟᱨ ᱡᱩᱫᱤ ᱵᱟᱭ ᱵᱩᱡᱷᱟᱹᱣᱟ, ᱪᱤᱠᱟᱹᱛᱮᱭ ᱠᱚᱨᱟᱣᱟ? ᱛᱟᱦᱚᱞᱮ ᱱᱚᱜᱼᱚᱭ ᱥᱚᱪᱮᱛᱚᱱᱚᱛᱟ ᱨᱮᱱᱟᱜ ᱯᱨᱚᱭᱳᱡᱚᱱ ᱦᱚᱸ ᱢᱮᱱᱟᱜᱼᱟ, ᱮᱵᱚᱝ ᱚᱫᱷᱤᱠᱟᱨ ᱫᱚ ᱚᱠᱚᱭ ᱞᱟᱹᱜᱤᱫ ᱥᱟᱵ ᱫᱚᱦᱚ ᱦᱩᱭᱩᱜᱼᱟ? ᱦᱟᱯᱮᱱ ᱫᱤᱱ ᱨᱮᱱᱟᱜ ᱨᱮᱱ ᱯᱚᱯᱚᱝᱲᱟ ᱵᱟᱝᱠᱷᱟᱱ ᱯᱟᱹᱴᱷᱩᱣᱟᱹ ᱠᱚ ᱞᱟᱹᱜᱤᱫ᱾ ᱛᱟᱦᱚᱞᱮ ᱩᱱᱠᱩ ᱱᱚᱣᱟ ᱥᱚᱪᱮᱛᱚᱱᱚᱛᱟᱨ ᱵᱟᱨᱛᱟ ᱡᱮᱢᱚᱱ ᱞᱟᱹᱠᱛᱤ ᱠᱟᱱᱟ, ᱮᱵᱚᱝ ᱟᱠᱚᱣᱟᱜ ᱠᱮᱨᱤᱭᱟᱨ ᱜᱟᱭᱤᱰ ᱦᱚᱸ ᱥᱮᱨᱚᱠᱚᱢ ᱫᱚᱨᱠᱟᱨ ᱠᱟᱱᱟ᱾ ᱟᱫᱚ ᱚᱱᱟ ᱞᱮᱠᱟᱛᱮ ᱱᱚᱣᱟ ᱦᱚᱸ ᱢᱤᱫᱴᱮᱱ ᱥᱟᱞᱟᱜ ᱟᱨ ᱢᱤᱫᱴᱮᱱ ᱳᱛᱚᱯᱨᱳᱛᱚ ᱵᱷᱟᱵᱮ ᱡᱚᱲᱤᱛᱚ᱾ ᱟᱫᱚ ᱚᱱᱟ ᱞᱮᱠᱟᱛᱮ ᱱᱚᱜᱼᱚ ᱱᱚᱣᱟᱴᱟᱜ ᱢᱤᱫᱴᱮᱱ, ᱱᱚᱜᱼᱚ ᱱᱚᱣᱟ ᱢᱤᱫᱴᱮᱱ ᱥᱟᱯᱳᱨᱴᱤᱝ ᱤᱥᱩ ᱞᱮᱠᱟᱞᱮ ᱥᱟᱵ ᱟᱠᱟᱫᱟ᱾ ᱦᱮᱸ, ᱥᱟᱯᱳᱨᱴᱤᱝ ᱤᱥᱩ᱾ ᱟᱫᱚ ᱱᱚᱰᱮ ᱠᱷᱚᱱᱟᱜ ᱡᱮ ᱡᱟᱦᱟᱸ ᱵᱤᱛᱛᱤ, ᱚᱱᱮ ᱚᱱᱟ ᱠᱤᱱᱛᱩ ᱢᱤᱫᱴᱮᱱ ᱵᱨᱚᱰ ᱣᱤᱝᱥ ᱠᱟᱱᱟ ᱮᱵᱚᱝ ᱯᱷᱤᱱᱟᱱᱥᱤᱭᱟᱞ ᱵᱮᱯᱟᱨ ᱠᱟᱱᱟ᱾ ᱟᱫᱚ ᱱᱤᱛᱚᱜ ᱦᱟᱹᱵᱤᱡ ᱦᱚᱸ, ᱱᱤᱛᱚᱜ ᱫᱷᱟᱹᱵᱤᱡ ᱫᱚ ᱚᱱᱟ ᱱᱤᱭᱮ ᱫᱚ ᱦᱟᱸᱜ ᱟᱹᱣᱨᱤ ᱞᱮ ᱩᱭᱦᱟᱹᱨᱟ᱾ ᱱᱮᱥ ᱜᱮ ᱢᱟᱱᱮ ᱯᱳᱭᱞᱳ ᱥᱮ ᱱᱤᱭᱟᱹ ᱟᱜᱮ ᱵᱚᱪᱷᱚᱨ ᱯᱮ ᱠᱚᱨᱟᱣ ᱠᱟᱫᱟ? ᱵᱟᱝ, ᱱᱤᱭᱟᱹ ᱜᱮ ᱯᱳᱭᱞᱳ᱾ ᱟᱢᱟᱜ ᱧᱩᱛᱩᱢ? ᱢᱚᱱᱤᱫᱤᱯᱟ ᱦᱟᱸᱥᱫᱟ᱾ ᱟᱪᱪᱷᱟ, ᱱᱚᱰᱮ ᱡᱮ ᱱᱚᱜᱼᱚᱭ ᱟᱹᱫᱤᱵᱟᱹᱥᱤ ᱠᱚᱞᱭᱟᱱ ᱥᱚᱢᱤᱛᱤ ᱱᱚᱰᱮ ᱡᱟᱦᱟᱸ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱥᱴᱩᱰᱮᱱᱴ ᱠᱚ ᱡᱟᱦᱟᱸ ᱱᱚᱰᱮ ᱢᱤᱫᱴᱤᱡ ᱜᱟᱭᱤᱰ ᱠᱚ ᱮᱢᱟ ᱠᱚ ᱠᱟᱱᱟ, ᱱᱚᱰᱮ ᱦᱮᱡ ᱠᱟᱛᱮ ᱚᱠᱟ ᱞᱮᱠᱟ ᱟᱯᱮ ᱯᱮ ᱵᱩᱡᱽ ᱠᱮᱫᱟ ᱮᱵᱚᱝ ᱪᱮᱫ ᱠᱚᱯᱮ ᱥᱮᱬᱟ ᱤᱫᱤᱭᱮᱫᱟ? ᱟᱹᱰᱤ ᱠᱤᱪᱷᱩ ᱞᱮ ᱵᱩᱡᱽ ᱟᱠᱟᱫᱟ, ᱟᱹᱰᱤ ᱵᱷᱟᱜᱮ ᱵᱩᱡᱷᱟᱹᱣ ᱠᱮᱫᱟᱞᱮ, ᱡᱟᱛᱮ ᱟᱞᱮ ᱯᱷᱤᱭᱩᱪᱟᱨ ᱨᱮ ᱢᱟᱱᱮ HS ᱮᱢ ᱯᱚᱨ ᱵᱷᱟᱜᱮ ᱵᱷᱟᱜᱮ ᱚᱠᱟ ᱨᱮᱝᱠ ᱛᱮᱞᱮ ᱯᱟᱲᱦᱟᱣ ᱫᱟᱲᱮᱭᱟᱜᱼᱟ ᱟᱨ ᱪᱮᱫ ᱪᱮᱫ ᱥᱟᱵᱡᱮᱠᱴ ᱦᱟᱛᱮ ᱞᱮ ᱯᱟᱲᱦᱟᱣ ᱫᱟᱲᱮᱭᱟᱜᱼᱟ, ᱱᱤᱭᱟᱹ ᱦᱟᱛᱮ ᱟᱹᱰᱤ ᱜᱟᱱ ᱥᱤᱠᱷᱱᱟᱹᱛ ᱞᱮ ᱧᱟᱢ ᱠᱮᱫᱟ ᱛᱮᱦᱮᱧ᱾ ᱟᱨ ᱟᱹᱰᱤ ᱵᱷᱟᱜᱮ ᱵᱷᱟᱜᱮ ᱫᱤᱫᱤ ᱛᱟᱠᱚ ᱠᱚ ᱛᱟᱦᱮᱸ ᱠᱟᱱᱟ, ᱟᱞᱮᱨᱮᱱ ᱥᱤᱱᱤᱭᱟᱨ ᱫᱤᱫᱤ ᱛᱟᱠᱚ, ᱡᱮᱢᱚᱱ ᱢᱮᱰᱤᱠᱮᱞ ᱠᱚᱞᱮᱡᱽ ᱨᱮᱱ ᱫᱤᱫᱤ ᱛᱟᱠᱚ ᱠᱚ ᱛᱟᱦᱮᱸ ᱠᱟᱱᱟ ᱮᱵᱚᱝ ᱱᱟᱨᱥᱤᱝ ᱮᱫᱟ ᱠᱚ ᱚᱱᱠᱟᱱ ᱫᱤᱫᱤ ᱛᱟᱠᱚ ᱠᱚ ᱛᱟᱦᱮᱸ ᱠᱟᱱᱟ᱾ ᱛᱟᱨᱯᱚᱨᱮ ᱟᱭᱢᱟ ᱟᱹᱰᱤ ᱜᱟᱱ ᱢᱟᱨᱟᱝ ᱢᱟᱨᱟᱝ ᱦᱚᱲ ᱠᱚᱦᱚᱸ ᱢᱮᱱᱟᱜ ᱠᱚᱣᱟ, ᱞᱟᱹᱴᱩ ᱞᱟᱹᱴᱩ ᱦᱚᱲ, ᱩᱱᱠᱩ ᱴᱷᱮᱱ ᱠᱷᱚᱱᱟᱜ ᱟᱹᱰᱤ ᱵᱷᱟᱜᱮ ᱵᱷᱟᱜᱮ ᱠᱟᱛᱷᱟ ᱞᱮ ᱧᱟᱢ ᱵᱩᱡᱷᱟᱹᱣ ᱠᱮᱫᱟᱞᱮ, ᱥᱤᱠᱷᱟᱹᱣ ᱠᱮᱫᱟᱞᱮ ᱮᱵᱚᱝ ᱟᱨᱦᱚᱸ ᱥᱤᱠᱷᱟᱹᱣ ᱛᱮᱱᱟᱜ ᱦᱚᱭᱛᱳ ᱢᱮᱱᱟᱜ ᱛᱟᱞᱮᱭᱟ, ᱠᱤᱱᱛᱩ ᱦᱮᱡ ᱠᱟᱛᱮ ᱵᱷᱟᱜᱮ ᱵᱩᱡᱽ ᱠᱮᱫᱟᱞᱮ᱾ ᱟᱪᱪᱷᱟ, ᱢᱟᱱᱮ ᱱᱮᱥ ᱢᱟᱱᱮ HS ᱥᱮ ᱩᱪᱪᱚ ᱢᱟᱫᱽᱫᱷᱚᱢᱤᱠ, ᱢᱟᱱᱮ ᱢᱟᱫᱽᱫᱷᱚᱢᱤᱠ ᱥᱮ ᱩᱪᱪᱚ ᱢᱟᱫᱽᱫᱷᱚᱢᱤᱠ ᱮᱢ ᱠᱮᱫᱟ? ᱩᱪᱪᱚ ᱢᱟᱫᱽᱫᱷᱚᱢᱤᱠ᱾ ᱮᱨᱯᱚᱨ ᱢᱟᱱᱮ ᱪᱮᱫ ᱥᱟᱵᱡᱮᱠᱴ ᱨᱮ ᱯᱟᱲᱦᱟᱣ ᱨᱮᱱᱟᱜ ᱤᱪᱪᱷᱟᱹ ᱢᱮᱱᱟᱜ ᱛᱟᱢᱟ? ᱱᱤᱭᱟᱹ ᱯᱚᱨ ᱫᱚ ᱤᱧ ᱫᱚ ᱡᱮᱦᱮᱛᱩ ᱵᱷᱳᱠᱮᱥᱚᱱᱟᱞ ᱮᱜᱽᱨᱤᱠᱟᱞᱪᱟᱨ ᱠᱟᱹᱱᱟᱹᱧ, ᱛᱚ ᱤᱧ ᱫᱚ BSc agriculture ᱦᱟᱛᱮ ᱜᱮ ᱯᱟᱲᱦᱟᱣ ᱨᱮᱱᱟᱜ ᱢᱤᱫᱴᱟᱝ ᱤᱪᱪᱷᱟᱹ ᱢᱮᱱᱟᱜ ᱛᱤᱧᱟᱹ᱾ ᱟᱨ ᱱᱚᱰᱮ ᱟᱨ ᱢᱤᱫᱴᱤᱡ ᱧᱮᱞᱚᱜ ᱠᱟᱱᱟ, ᱡᱟᱦᱟᱸ ᱫᱚ ᱢᱤᱫᱴᱤᱡ ᱤᱭᱩᱱᱤᱠ ᱦᱚᱸ ᱞᱟᱹᱭ ᱜᱟᱱᱚᱜᱼᱟ, ᱡᱟᱦᱟᱸ ᱫᱚ ᱟᱹᱫᱤᱵᱟᱹᱥᱤ ᱠᱚᱞᱭᱟᱱ ᱥᱚᱢᱤᱛᱤ ᱠᱷᱚᱱᱟᱜ ᱡᱟᱦᱟᱸ ᱢᱟᱱᱮ ᱫᱟᱨᱮ ᱠᱚ ᱮᱢᱚᱜ ᱠᱟᱱᱟ, ᱱᱤᱭᱟᱹ ᱫᱟᱨᱮ ᱡᱟᱦᱟᱸ ᱠᱚ ᱮᱢᱚᱜ ᱠᱟᱱᱟ, ᱱᱤᱭᱟᱹ ᱢᱟᱱᱮ ᱪᱮᱫ ᱠᱚ ᱞᱟᱹᱭᱫᱟ ᱱᱤᱭᱟᱹ ᱫᱟᱨᱮ ᱮᱢ ᱠᱟᱛᱮ? ᱱᱤᱭᱟᱹ ᱫᱟᱨᱮ ᱫᱚ ᱮᱢ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱢᱤᱫᱴᱟᱝ ᱫᱟᱨᱮ ᱫᱚ ᱟᱵᱚᱣᱟᱜ ᱢᱤᱫᱴᱟᱝ ᱡᱤᱣᱤ ᱞᱮᱠᱟ᱾ ᱱᱤᱭᱟᱹ ᱫᱟᱨᱮ ᱠᱷᱚᱱᱟᱜ ᱚᱠᱟ ᱚᱠᱥᱤᱡᱮᱱ ᱵᱚᱱ ᱧᱟᱢᱟ, ᱢᱟᱱᱮ ᱚᱠᱟ ᱦᱚᱭ, ᱚᱱᱟ ᱫᱚ ᱟᱵᱚᱣᱟᱜ ᱡᱤᱣᱤ ᱠᱷᱟᱹᱛᱤᱨ ᱟᱹᱰᱤ ᱵᱮᱥᱟ᱾ ᱟᱨ ᱱᱤᱭᱟᱹ ᱫᱟᱨᱮ ᱨᱮᱱᱟᱜ ᱚᱠᱟ ᱦᱚᱭ, ᱯᱚᱞᱤᱭᱩᱥᱚᱱ ᱟᱹᱰᱤ ᱜᱟᱱ ᱠᱚᱢ ᱜᱮ, ᱚᱱᱟ ᱠᱷᱟᱹᱛᱤᱨ ᱱᱤᱭᱟᱹ ᱫᱟᱨᱮ ᱠᱚ ᱮᱢᱚᱜ ᱠᱟᱱᱟ᱾ ᱟᱨ ᱫᱟᱨᱮ ᱨᱚᱦᱚᱭ ᱞᱮᱠᱷᱟᱱ ᱫᱚ ᱢᱤᱫᱴᱟᱝ ᱫᱟᱨᱮ ᱢᱤᱫᱴᱟᱝ ᱡᱤᱣᱤ, ᱚᱱᱠᱟᱱ ᱠᱟᱛᱷᱟ ᱜᱮ᱾ ᱟᱨ ᱡᱟᱦᱟᱸ ᱞᱮᱠᱟ ᱧᱮᱞᱚᱜ ᱠᱟᱱᱟ ᱱᱮᱛᱟᱨ, ᱢᱟᱱᱮ ᱡᱟᱦᱟᱸ ᱥᱮᱫ ᱜᱮᱢ ᱠᱚᱭᱚᱜᱟ ᱚᱱᱛᱮ ᱜᱮ ᱪᱷᱟᱹᱯᱨᱤ ᱥᱮ ᱯᱷᱟᱱᱥᱟᱱ ᱢᱤᱫᱴᱮᱱ ᱚᱱᱠᱟ ᱧᱮᱞᱚᱜ ᱠᱟᱱᱟ᱾ ᱛᱚ ᱚᱱᱟ ᱡᱟᱭᱜᱟ ᱠᱷᱚᱱᱟᱜ ᱟᱯᱮ ᱦᱚᱸᱜᱼᱚᱭ HS ᱯᱮ ᱯᱟᱥ ᱠᱮᱫᱟ, ᱱᱤᱭᱟᱹ ᱡᱟᱹᱱᱤᱡ ᱠᱷᱟᱱ 60% ᱚᱱᱠᱟ ᱛᱟᱦᱮᱸ ᱠᱟᱱᱟ᱾ ᱛᱚ ᱱᱚᱰᱮ ᱢᱟᱱᱮ ᱦᱚᱸᱜᱼᱚ ᱱᱤᱝᱠᱟᱹ ᱩᱱᱠᱩ ᱪᱮᱫ ᱜᱤᱫᱽᱨᱟᱹ ᱪᱮᱫ ᱮᱢ ᱢᱮᱛᱟ ᱠᱚᱣᱟ, ᱡᱟᱦᱟᱸᱭ ᱩᱱᱠᱩ ᱢᱟᱱᱮ ᱫᱤᱱ ᱨᱟᱛ ᱯᱷᱟᱱᱥᱟᱱ ᱠᱚ ᱧᱮᱞ ᱮᱫᱟ, ᱯᱟᱲᱦᱟᱣ ᱠᱚ ᱵᱟᱹᱜᱤᱭᱮᱫᱟ, ᱥᱮ ᱢᱤᱫᱴᱤᱡ ᱡᱟᱦᱟᱸ ᱥᱮᱫ ᱢᱤᱫᱴᱤᱡ ᱨᱟᱥᱛᱟ ᱡᱟᱦᱟᱸ ᱢᱟᱱᱮ ᱡᱮ ᱠᱳᱱᱳ ᱢᱤᱫᱴᱤᱡ ᱨᱟᱥᱛᱟ ᱥᱮᱫ ᱵᱟᱠᱚ, ᱢᱟᱱᱮ, ᱪᱟᱞᱟᱜ ᱠᱟᱱᱟ, ᱚᱱᱟ ᱤᱫᱤ ᱠᱟᱛᱮ ᱪᱮᱫ ᱮᱢ ᱢᱮᱛᱟ ᱠᱚᱣᱟ? ᱢᱮᱱ ᱛᱮᱱᱟᱜ ᱫᱚ ᱱᱤᱭᱟᱹ ᱜᱮ ᱡᱮ ᱦᱚᱭᱛᱳ ᱱᱤᱛᱚᱜ ᱫᱟᱬᱟᱱ ᱠᱟᱱᱟ ᱠᱚ, ᱵᱟᱠᱚ ᱵᱩᱡᱽ ᱮᱫᱟ, ᱠᱤᱱᱛᱩ ᱯᱟᱲᱦᱟᱣ ᱞᱮᱠᱷᱟᱱ ᱫᱚ ᱟᱹᱰᱤ ᱵᱮᱥ ᱠᱟᱹᱢᱤ ᱨᱮ ᱮᱢ ᱜᱮᱭᱟ, ᱟᱠᱚᱣᱟᱜ ᱞᱟᱭᱤᱯᱷ ᱴᱷᱤᱠ ᱠᱚᱜ ᱛᱟᱠᱚᱣᱟ᱾ ᱯᱟᱲᱦᱟᱣ ᱞᱮᱠᱷᱟᱱ ᱟᱹᱰᱤ ᱜᱟᱱ ᱠᱮᱨᱤᱭᱟᱨ ᱢᱮᱱᱟᱜᱼᱟ, ᱯᱟᱛᱟ ᱯᱚᱨᱚᱵᱽ ᱫᱟᱬᱟ ᱠᱟᱛᱮ ᱫᱚ ᱪᱮᱫ ᱦᱚᱸ ᱵᱟᱝ ᱦᱩᱭᱩᱜᱼᱟ᱾ ᱯᱟᱲᱦᱟᱣ ᱞᱮᱠᱷᱟᱱ ᱫᱚ ᱟᱹᱰᱤ ᱜᱟᱱ ᱵᱩᱡᱽ ᱛᱮᱱᱟᱜ ᱢᱮᱱᱟᱜᱼᱟ, ᱡᱮ ᱡᱷᱚᱛᱚ ᱦᱚᱲ ᱠᱚ ᱪᱟᱹᱠᱨᱤ ᱠᱚ ᱧᱟᱢᱟ ᱱᱤᱭᱟᱹ ᱫᱚ ᱵᱟᱝ, ᱠᱤᱱᱛᱩ ᱢᱤᱫᱴᱟᱝ ᱥᱤᱠᱠᱷᱟ ᱢᱮᱱᱟᱜᱼᱟ ᱟᱨᱠᱤ᱾ ᱱᱤᱭᱟᱹ ᱜᱮ ᱞᱟᱹᱭ ᱛᱮᱱᱟᱜ ᱫᱚ ᱪᱮᱫ ᱦᱚᱸ ᱵᱟᱝ ᱱᱤᱛᱚᱜ ᱫᱚ᱾ HS ᱨᱮ ᱛᱤᱱᱟᱹᱜ ᱱᱚᱢᱵᱚᱨ ᱮᱢ ᱧᱟᱢ ᱠᱮᱫᱟ? 441᱾ ᱢᱟᱱᱮ ᱡᱟᱦᱟᱸᱭ, ᱪᱮᱫ ᱠᱚ ᱞᱟᱹᱭᱟ, ᱟᱢ ᱠᱷᱚᱱᱟᱜ ᱠᱟᱹᱴᱤᱡ ᱜᱮᱭᱟ ᱠᱚ, ᱩᱱᱠᱩ ᱢᱟᱱᱮ ᱪᱮᱫ ᱮᱢ ᱢᱮᱛᱟ ᱠᱚᱣᱟ, ᱢᱟᱱᱮ ᱚᱠᱟ ᱵᱷᱟᱵᱛᱮ ᱯᱟᱲᱦᱟᱣ ᱞᱮᱱᱠᱷᱟᱱ ᱠᱚ ᱵᱷᱟᱜᱮ ᱠᱚ ᱨᱮᱡᱟᱞᱴ ᱫᱟᱲᱮᱭᱟᱜᱼᱟ? ᱵᱷᱟᱜᱮ ᱴᱷᱤᱠ ᱠᱚ ᱯᱟᱲᱦᱟᱜ ᱢᱟ, ᱡᱮᱢᱚᱱ ᱚᱠᱟ ᱥᱟᱵᱡᱮᱠᱴ ᱠᱚ ᱠᱩᱥᱤᱭᱟᱜᱼᱟ ᱚᱱᱟ ᱥᱟᱵᱡᱮᱠᱴ ᱨᱮ ᱵᱷᱟᱜᱮ ᱴᱷᱤᱠ ᱢᱚᱱ ᱮᱢ ᱠᱟᱛᱮ ᱠᱚ ᱯᱟᱲᱦᱟᱜ ᱢᱟ᱾ ᱢᱤᱱᱤᱢᱟᱢ ᱵᱟᱰᱟᱭ ᱛᱮᱱᱟᱜ ᱫᱚ 60% ᱪᱮᱛᱟᱱ ᱨᱮ ᱡᱮᱱᱚ ᱱᱟᱢᱵᱟᱨ ᱛᱟᱦᱮᱱ ᱢᱟ, ᱱᱤᱝᱠᱟᱹ ᱠᱟᱛᱮ ᱯᱟᱲᱦᱟᱣ ᱦᱩᱭᱩᱜᱼᱟ, ᱵᱮᱥᱤ ᱫᱟᱬᱟ ᱵᱟᱝ ᱜᱟᱱᱚᱜᱼᱟ᱾ ᱚᱱᱟᱜᱮ᱾ ᱟᱪᱪᱷᱟ, ᱟᱢ ᱮᱜᱽᱨᱤᱠᱟᱞᱪᱟᱨ ᱜᱮ ᱪᱮᱫᱟᱜ ᱮᱢ ᱦᱟᱛᱟᱣ ᱠᱮᱫᱟ? ᱮᱴᱟᱜ ᱮᱴᱟᱜ ᱫᱚ ᱰᱟᱠᱛᱟᱨ, ᱤᱧᱡᱤᱱᱤᱭᱟᱨᱤᱝ ᱠᱚ ᱦᱟᱛᱟᱣ ᱮᱫᱟ, ᱮᱜᱽᱨᱤᱠᱟᱞᱪᱟᱨ ᱜᱮ ᱪᱮᱫᱟᱜ ᱮᱢ ᱦᱟᱛᱟᱣ ᱠᱮᱫᱟ? ᱮᱜᱽᱨᱤᱠᱟᱞᱪᱟᱨ ᱦᱟᱛᱟᱣ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱡᱷᱚᱛᱚ ᱦᱚᱲ ᱢᱟ ᱰᱟᱠᱛᱟᱨ ᱞᱟᱭᱤᱱ ᱠᱚ ᱪᱟᱞᱟᱜ ᱠᱟᱱᱟ, ᱤᱧᱡᱤᱱᱤᱭᱟᱨᱤᱝᱚᱜ ᱠᱟᱱᱟ ᱠᱚ ᱵᱟ ᱟᱨᱦᱚᱸ ᱟᱹᱰᱤ ᱠᱤᱪᱷᱩ, ᱠᱤᱱᱛᱩ ᱮᱜᱽᱨᱤᱠᱟᱞᱪᱟᱨ ᱞᱟᱭᱤᱱ ᱫᱚ ᱚᱱᱠᱟ ᱚᱠᱚᱭ ᱦᱚᱸ ᱵᱟᱠᱚ ᱥᱟᱵ ᱜᱮᱭᱟ᱾ ᱡᱮᱢᱚᱱ ᱟᱵᱚᱣᱟᱜ ᱪᱟᱥᱵᱟᱥ, ᱚᱱᱟ ᱦᱟᱛᱮ ᱜᱮᱛᱚ ᱟᱵᱚᱣᱟᱜ ᱞᱟᱡ ᱫᱟᱠᱟ, ᱠᱤᱱᱛᱩ ᱚᱱᱟ ᱦᱟᱛᱮ ᱜᱮ ᱟᱹᱰᱤ ᱜᱟᱱ ᱦᱚᱲ ᱫᱚ ᱵᱟᱠᱚ ᱪᱟᱞᱟᱜ ᱜᱮᱭᱟ, ᱵᱟᱠᱚ ᱠᱩᱥᱤᱭᱟᱜ ᱜᱮᱭᱟ᱾ ᱚᱱᱟ ᱠᱷᱟᱹᱛᱤᱨ ᱜᱮ ᱮᱜᱽᱨᱤᱠᱟᱞᱪᱟᱨ, ᱡᱟᱛᱮ ᱟᱨᱦᱚᱸ ᱤᱧ ᱧᱮᱞᱛᱮ ᱟᱨᱦᱚᱸ ᱤᱧ ᱠᱷᱚᱱᱟᱜ ᱞᱟᱛᱟᱨ ᱨᱮᱱ ᱚᱠᱚᱭ ᱢᱟᱹᱭ ᱛᱟᱠᱚ ᱢᱮᱱᱟᱜ ᱠᱚᱣᱟ ᱵᱟᱝ ᱵᱟᱹᱵᱩ ᱛᱟᱠᱚ, ᱩᱱᱠᱩ ᱠᱚ ᱥᱤᱠᱟᱹᱭ ᱢᱟ ᱡᱮ ᱵᱟᱝ, ᱮᱜᱽᱨᱤᱠᱟᱞᱪᱟᱨ ᱢᱤᱫᱴᱟᱝ ᱯᱷᱤᱭᱩᱪᱟᱨ ᱠᱟᱱᱟ, ᱡᱮ ᱡᱟᱦᱟᱸ ᱛᱤᱥ ᱮᱜᱽᱨᱤᱠᱟᱞᱪᱟᱨ ᱯᱟᱲᱦᱟᱣ ᱠᱟᱛᱮ ᱦᱚᱸ ᱡᱟᱦᱟᱱᱟᱜ ᱜᱟᱱᱚᱜ ᱜᱮᱭᱟ, ᱮᱜᱽᱨᱤᱠᱟᱞᱪᱟᱨ ᱯᱟᱲᱦᱟᱣ ᱠᱟᱛᱮ ᱟᱨᱦᱚᱸ ᱵᱷᱟᱜᱮ ᱵᱷᱟᱜᱮ ᱥᱤᱠᱷᱱᱟᱹᱛ ᱞᱮ ᱮᱢ ᱫᱟᱲᱮᱭᱟᱠᱚ, ᱚᱱᱟ ᱠᱷᱟᱹᱛᱤᱨ ᱜᱮ ᱮᱜᱽᱨᱤᱠᱟᱞᱪᱟᱨ ᱯᱟᱲᱦᱟᱣ᱾